ᱢᱤᱫ ᱥᱟᱱᱛᱟᱲ IIC ᱠᱩᱲᱤ ᱪᱮᱛᱟᱱ ᱨᱮ ᱱᱟᱦᱟᱪᱟᱨ, ᱚᱲᱟᱜ ᱨᱮ ᱵᱚᱱᱫ ᱠᱟᱛᱮᱫ ᱮᱢᱟᱫ ᱫᱮᱭᱟ ᱠᱚ ᱥᱟᱨᱤᱨᱤᱠ ᱱᱤᱨᱡᱟᱛᱚᱱᱟ, ᱱᱚᱝᱠᱟᱱ ᱚᱵᱷᱤᱡᱳᱜᱽ ᱱᱤᱛᱚᱝ ᱥᱟᱢᱱᱟ ᱛᱮ ᱦᱮᱡ ᱟᱠᱟᱱᱟ᱾ ᱢᱤᱫᱴᱟᱝ ᱡᱩᱣᱟᱲᱤ ᱠᱚᱣᱟᱜ ᱜᱚᱴ, ᱡᱟᱦᱟᱸ ᱫᱚ ᱜᱷᱮᱨᱟᱣ ᱠᱟᱛᱮᱫ ᱢᱤᱫᱴᱟᱝ ᱫᱚᱠᱟᱱ ᱚᱲᱟᱜ ᱨᱮᱠᱚ ᱵᱚᱱᱫ ᱠᱮᱫᱮᱭᱟ ᱟᱨ ᱚᱸᱰᱮ ᱱᱤᱥᱛᱩᱠ ᱫᱟᱞ ᱥᱟᱶᱛᱮ ᱟᱡᱨᱮᱱ ᱥᱴᱟᱯ ᱠᱚᱦᱚᱸ ᱟᱹᱰᱤ ᱥᱚᱠᱛᱚ ᱠᱚ ᱫᱟᱞ ᱟᱠᱟᱫ ᱠᱚᱣᱟ, ᱱᱚᱝᱠᱟᱱ ᱠᱷᱚᱵᱚᱨ ᱱᱤᱛᱚᱝ ᱥᱟᱢᱱᱟ ᱛᱮ ᱦᱮᱡ ᱟᱠᱟᱱᱟ᱾ ᱟᱨ ᱱᱚᱣᱟ ᱵᱟᱨᱮ ᱛᱮᱜᱮ ᱛᱮᱦᱮᱧᱟᱜ ᱵᱷᱤᱰᱤᱭᱳ ᱨᱮᱵᱚ ᱜᱟᱯᱟᱞ ᱢᱟᱨᱟᱣᱟ᱾ ଥାନା ଅଧିକାରିଣୀ ଚମ୍ପାବତୀ ସୋରେନ ଏବଂ ତାଙ୍କ ଡ୍ରାଇଭର ସୁଧାଂଶୁ ମହାନ୍ତିଙ୍କୁ ଆକ୍ରମଣ ହୋଇଛି। ଖବର ଥାନା ଅଧିକାରୀ ଚମ୍ପାବତୀ ସୋରେନଙ୍କୁ ଉଦ୍ଧାର କରିଥିଲା ଭୋଗରାଇ ପୋଲିସ। କିଛି ଅସାମାଜିକ ବ୍ୟକ୍ତି ଆଇଆଇସିଙ୍କୁ ମାଡ଼ ମାରିବା ସହିତ ଶାରୀରିକ ନିର୍ଯାତନା ଦେଇଥିବା ଅଭିଯୋଗ। ତାଳସାରୀ ସାମୁଦ୍ରିକ ଥାନା ଆଇଆଇସି ଚମ୍ପାବତୀ ସୋରେନ। ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱢᱤᱫ IIC ᱠᱩᱲᱤ, ᱡᱟᱦᱟᱸ ᱫᱚ ᱟᱵᱚ ᱥᱟᱱᱛᱟᱲ IIC ᱠᱩᱲᱤ ᱢᱮᱱᱟᱜ ᱟᱠᱟᱫᱮᱭᱟ, ᱩᱱᱤ ᱪᱮᱛᱟᱱ ᱨᱮ ᱱᱤᱨᱡᱟᱛᱚᱱᱟ ᱟᱠᱟᱱᱟ᱾ ᱩᱱᱤ ᱥᱟᱞᱟᱜ ᱛᱤᱱᱟᱹᱜ ᱜᱟᱱ ᱡᱩᱣᱟᱲᱤ ᱠᱚᱣᱟᱜ ᱱᱤᱨᱡᱟᱛᱚᱱᱟ ᱧᱮᱞ ᱧᱟᱢ ᱟᱠᱟᱱᱟ᱾ ᱱᱤᱛᱚᱝ ᱱᱚᱣᱟ ᱢᱤᱫ ᱪᱚᱨᱪᱟ ᱨᱮᱱᱟᱜ ᱵᱤᱥᱚᱭ ᱵᱮᱱᱟᱣ ᱟᱠᱟᱱᱟ ᱳᱰᱤᱥᱟ ᱱᱤᱭᱩᱡᱽ᱾ ᱵᱟᱞᱮᱥᱚᱨ ᱦᱚᱱᱚᱛ ᱨᱮᱱᱟᱜ ᱵᱷᱩᱜᱽᱨᱟᱭ ᱵᱞᱚᱠ ᱨᱮ ᱢᱮᱱᱟᱜ ᱛᱟᱲᱥᱟᱨᱤ ᱥᱟᱢᱩᱫᱨᱤᱠ ᱛᱷᱟᱱᱟ, ᱢᱮᱱᱫᱚ ᱱᱚᱣᱟ ᱛᱷᱟᱱᱟ ᱨᱮᱜᱮ ᱪᱚᱢᱯᱟᱵᱚᱛᱤ ᱥᱚᱨᱮᱱ ᱢᱮᱱᱛᱮ ᱢᱤᱫ IIC ᱢᱮᱱᱟᱜ ᱟᱠᱟᱫᱮᱭᱟ᱾ ᱟᱨ ᱩᱱᱤᱜᱮ ᱪᱟᱞᱟᱣᱮᱱ 19 ᱛᱟᱹᱨᱤᱠᱷ ᱦᱤᱞᱳᱜ, ᱡᱟᱦᱟᱸ ᱫᱚ ᱩᱫᱚᱭᱯᱩᱨ ᱨᱮ ᱯᱮᱴᱨᱳᱞᱤᱝ ᱞᱟᱹᱜᱤᱫ ᱮ ᱥᱮᱱ ᱞᱮᱱᱟ, ᱡᱟᱦᱟᱸ ᱨᱮᱫᱚ ᱥᱚᱢᱚᱭ ᱥᱚᱢᱚᱭ ᱨᱮ ᱡᱩᱣᱟ ᱮᱱᱮᱡ ᱠᱚ ᱦᱩᱭᱩᱜᱼᱟ, ᱚᱸᱰᱮ ᱡᱩᱣᱟᱲᱤ ᱠᱚᱣᱟᱜ ᱟᱰᱰᱟ ᱵᱮᱱᱟᱜᱼᱟ᱾ ᱢᱮᱱᱫᱚ ᱧᱤᱫᱟᱹ 10ᱴᱟ ᱜᱟᱱ ᱚᱠᱛᱚ ᱨᱮ ᱩᱫᱚᱭᱯᱩᱨ ᱮ ᱥᱮᱴᱮᱨ ᱞᱮᱱᱟ ᱟᱨ ᱚᱸᱰᱮ ᱢᱤᱫᱴᱟᱝ ᱫᱚᱠᱟᱱ ᱨᱮ ᱟᱹᱰᱤᱜᱟᱱ ᱦᱚᱲ ᱡᱟᱣᱨᱟ ᱠᱟᱛᱮ ᱡᱩᱣᱟ ᱠᱚᱠᱚ ᱮᱱᱮᱡ ᱠᱟᱱ ᱛᱟᱦᱮᱸᱫ, ᱚᱱᱠᱟᱭ ᱠᱷᱚᱵᱚᱨᱮ ᱧᱟᱢ ᱞᱮᱜᱼᱟ᱾ ᱟᱨ ᱩᱱᱠᱩᱭ ᱢᱟᱱᱟ ᱞᱮᱫ ᱠᱚᱣᱟ, ᱢᱮᱛᱟᱫ ᱠᱚ ᱛᱟᱦᱮᱸᱫ, "ᱱᱚᱣᱟ ᱫᱚᱠᱟᱱ ᱵᱚᱱᱫ ᱯᱮ, ᱱᱤᱛᱚᱝ ᱟᱹᱰᱤ ᱧᱤᱫᱟᱹ ᱦᱩᱭᱱᱟ᱾" ᱢᱮᱱᱠᱷᱟᱱ ᱩᱱᱠᱩ ᱵᱟᱝ ᱠᱚ ᱟᱸᱡᱚᱢ ᱞᱮᱜᱼᱟ᱾ ᱩᱱᱠᱩ ᱵᱟᱝ ᱟᱸᱡᱚᱢ ᱠᱟᱛᱮᱫ ᱟᱡ ᱪᱮᱛᱟᱱ ᱨᱮ ᱱᱟᱦᱟᱪᱟᱨ, ᱟᱡ ᱥᱟᱞᱟᱜ ᱴᱷᱮᱞᱟ ᱯᱮᱞᱟ ᱥᱟᱶᱛᱮ ᱫᱟᱞ ᱛᱚᱞ ᱦᱚᱸᱠᱚ ᱫᱟᱞ ᱛᱚᱞ ᱠᱮᱫᱮᱭᱟ ᱟᱨ ᱢᱤᱫᱴᱟᱝ ᱫᱚᱠᱟᱱ ᱚᱲᱟᱜ ᱨᱮᱠᱚ ᱚᱨ ᱟᱫᱮᱨ ᱠᱮᱫᱮᱭᱟ ᱟᱨ ᱠᱚ ᱥᱤᱧ ᱯᱚᱴᱚᱢ ᱠᱟᱫᱮᱭᱟ᱾ ᱤᱱᱟᱹ ᱥᱟᱶᱛᱮ ᱟᱡ ᱥᱟᱞᱟᱜ ᱡᱟᱦᱟᱸᱭ ᱜᱮ ᱰᱨᱟᱭᱵᱷᱚᱨ ᱠᱚ, ᱥᱴᱟᱯ ᱠᱚᱠᱚ ᱥᱮᱱ ᱞᱮᱱᱟ, ᱩᱱᱠᱩ ᱠᱚᱦᱚᱸ ᱱᱤᱥᱛᱩᱠ ᱠᱚ ᱫᱟᱞ ᱞᱮᱫ ᱠᱚᱣᱟ᱾ ᱤᱱᱟᱹ ᱛᱟᱭᱚᱢ ᱥᱚᱸᱜᱮ ᱥᱚᱸᱜᱮ ᱚᱱᱟ ᱥᱩᱨ ᱥᱩᱯᱩᱨ ᱨᱤᱱ ᱛᱷᱟᱱᱟ ᱨᱤᱱ ᱚᱫᱷᱤᱠᱟᱨᱤ ᱠᱚ ᱪᱮ ᱛᱷᱟᱱᱟ ᱥᱴᱟᱯ ᱠᱚ ᱦᱮᱡ ᱠᱟᱛᱮᱫ ᱩᱱᱤ ᱠᱚ ᱩᱫᱷᱟᱨ ᱞᱮᱫᱮᱭᱟ᱾ ᱱᱚᱣᱟ ᱩᱫᱚᱭᱯᱩᱨ, ᱡᱟᱦᱟᱸ ᱫᱚ ᱱᱚᱰᱮ ᱵᱮᱝᱜᱚᱞ ᱵᱚᱰᱚᱨ ᱥᱩᱨ ᱠᱟᱱᱟ ᱟᱨ ᱵᱟᱝᱢᱟ ᱵᱮᱝᱜᱚᱞ ᱵᱚᱰᱚᱨ ᱞᱟᱜᱟᱣ ᱠᱟᱛᱮ ᱢᱮᱱᱟᱜ ᱟᱠᱟᱫ ᱢᱤᱫᱴᱟᱝ ᱵᱮᱲᱟ ᱵᱷᱩᱢᱤ ᱠᱟᱱᱟ᱾ ᱚᱸᱰᱮ ᱥᱟᱨᱟ ᱜᱷᱟᱹᱲᱤᱠ ᱱᱚᱣᱟ ᱢᱤᱰᱤᱭᱟ ᱨᱤᱯᱳᱨᱴ ᱠᱷᱚᱱ ᱵᱟᱲᱟᱭᱚᱜ ᱠᱟᱱᱟ ᱫᱚ, ᱚᱸᱰᱮ ᱥᱮᱠᱥ ᱨᱮᱠᱮᱴ ᱠᱚ ᱠᱟᱨᱵᱟᱨ ᱦᱩᱭᱩᱜ ᱠᱟᱱᱟ, ᱡᱩᱣᱟᱹᱲᱤ ᱠᱚᱣᱟᱜ ᱟᱰᱰᱟ, ᱰᱨᱚᱜᱥ, ᱜᱟᱸᱡᱟᱭ, ᱱᱚᱣᱟ ᱠᱚ ᱚᱸᱰᱮ ᱠᱟᱨᱵᱟᱨ ᱦᱩᱭᱩᱜᱼᱟ᱾ ᱥᱟᱨᱟ ᱜᱷᱟᱹᱲᱤᱠ ᱥᱚᱢᱚᱭ ᱥᱚᱢᱚᱭ ᱨᱮ ᱚᱸᱰᱮ ᱠᱷᱚᱱ ᱦᱚᱲ ᱠᱚ ᱟᱨᱮᱥᱴᱚᱜ ᱜᱮᱭᱟ, ᱵᱟᱨᱚᱢᱵᱟᱨ ᱞᱟᱜᱟᱛᱟᱨ ᱠᱮᱥ ᱧᱮᱞ ᱧᱟᱢᱚᱜ ᱜᱮᱭᱟ᱾ ᱢᱮᱱᱠᱷᱟᱱ ᱚᱸᱰᱮ ᱜᱮ ᱧᱤᱫᱟᱹ ᱯᱮᱴᱨᱳᱞᱤᱝ ᱨᱮᱭ ᱥᱮᱱ ᱞᱮᱱᱟ, ᱩᱱ ᱜᱷᱟᱹᱲᱤᱠ ᱜᱮ ᱟᱡᱟᱜ ᱥᱟᱞᱟᱜ ᱱᱚᱝᱠᱟ ᱱᱟᱦᱟᱪᱟᱨ ᱦᱩᱭᱱᱟ᱾ ᱱᱟᱦᱟᱪᱟᱨᱮᱱ ᱛᱟᱭᱚᱢ ᱩᱱᱠᱩ ᱵᱷᱤᱛᱤᱨ ᱠᱷᱚᱱ 20-22 ᱡᱚᱱ ᱜᱟᱱ ᱠᱚ ᱟᱨᱮᱥᱴ ᱟᱠᱟᱫ ᱠᱚᱣᱟ ᱟᱨ ᱛᱤᱱᱟᱹᱜ ᱜᱟᱱ ᱦᱚᱲ ᱠᱳᱨᱴ ᱠᱚ ᱯᱷᱚᱨᱣᱟᱨᱰ ᱠᱮᱫ ᱠᱚᱜᱮᱭᱟ᱾ ᱢᱮᱱᱫᱚ ᱢᱤᱫᱴᱟᱝ IIC ᱚᱱᱟ ᱦᱚᱸ ᱟᱹᱫᱤᱵᱟᱹᱥᱤ ᱟᱭᱟᱭᱥᱤ ᱥᱟᱞᱟᱜ ᱱᱚᱝᱠᱟᱱ ᱱᱟᱦᱟᱪᱟᱨ᱾ ᱡᱩᱫᱤ ᱢᱤᱫᱴᱟᱝ ᱯᱩᱞᱤᱥ ᱟᱭᱟᱭᱥᱤ ᱪᱮᱛᱟᱱ ᱨᱮᱜᱮ ᱱᱚᱝᱠᱟᱱ ᱱᱟᱦᱟᱪᱟᱨ ᱦᱩᱭᱩᱜᱼᱟ, ᱢᱮᱱᱠᱷᱟᱱ ᱥᱟᱫᱷᱟᱨᱚᱱ ᱦᱚᱲ ᱠᱚ ᱥᱟᱞᱟᱜ ᱚᱠᱟ ᱞᱮᱠᱟ ᱚᱸᱰᱮ ᱱᱟᱦᱟᱪᱟᱨ ᱦᱩᱭᱩᱜ ᱠᱟᱱᱟ, ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱱᱚᱣᱟ ᱜᱷᱚᱴᱚᱱ ᱦᱩᱭᱮᱱ ᱛᱟᱭᱚᱢ ᱵᱟᱞᱮᱥᱚᱨ ᱢᱟᱹᱡᱷᱤ ᱯᱟᱨᱜᱟᱱᱟ ᱠᱚ ᱦᱚᱞᱟ ᱩᱱᱤ ᱪᱚᱢᱯᱟᱵᱚᱛᱤ ᱥᱚᱨᱮᱱ ᱥᱟᱞᱟᱜ ᱧᱟᱯᱟᱢ ᱞᱟᱹᱜᱤᱫ ᱠᱚ ᱥᱮᱱᱟ ᱟᱨ ᱟᱠᱚ ᱠᱚ ᱞᱟᱹᱭ ᱟᱫᱚ ᱦᱤᱡᱩᱜ ᱠᱟᱱ ᱥᱚᱢᱚᱭ ᱨᱮ ᱱᱚᱣᱟ ᱵᱤᱨᱳᱫᱷ ᱨᱮ ᱢᱤᱫᱴᱟᱝ ᱯᱨᱚᱫᱚᱨᱥᱚᱱ ᱦᱚᱸ ᱧᱮᱞ ᱧᱟᱢᱚᱜᱼᱟ ᱢᱮᱱᱛᱮ ᱱᱚᱝᱠᱟᱱ ᱠᱟᱛᱷᱟ ᱠᱚ ᱞᱟᱹᱭ ᱟᱠᱟᱫᱼᱟ᱾